ᱞᱟᱸᱫᱟ ᱦᱚᱪᱚᱭᱫᱤᱧ ᱯᱮ ᱮᱱᱛᱮ᱾ ᱛᱮ ᱱᱚᱜᱼᱚᱭ ᱤᱧ ᱢᱚᱛᱚ ᱜᱮ ᱢᱤᱱᱟᱹᱧᱟ ᱢᱟᱨᱮ ᱦᱚᱲ᱾ ᱤᱧ ᱛᱩᱞ ᱨᱮᱱ ᱵᱟᱹᱱᱩᱜ ᱠᱚᱣᱟ᱾ ᱜᱚᱲᱚᱢ ᱨᱮᱱ ᱜᱚᱲᱚᱢ, ᱜᱚᱲᱚᱢ ᱛᱮᱫ ᱛᱮᱠᱚ, ᱮᱱᱛᱮ ᱤᱧ ᱨᱮᱱ ᱜᱚᱲᱚᱢ ᱛᱮᱫ, ᱜᱚᱲᱚᱢᱤᱧ ᱛᱮᱠᱚ ᱨᱮᱱ ᱜᱤᱫᱽᱨᱟᱹ ᱦᱚᱸ᱾ ᱜᱤᱫᱽᱨᱟᱹ ᱦᱚᱸ ᱧᱮᱞ ᱛᱤᱭᱟᱹᱜ ᱠᱮᱫ ᱠᱚᱣᱟ᱾ ᱵᱟᱢ ᱵᱟᱯᱞᱟᱜ ᱠᱟᱱᱟ, ᱱᱚᱣᱟ ᱫᱚ ᱫᱤᱱ ᱠᱟᱞᱚᱢ ᱠᱷᱚᱱ ᱤᱧ ᱢᱮᱛᱟᱢ ᱠᱟᱱᱟ, ᱵᱟᱯᱞᱟᱜ ᱢᱮ ᱵᱟᱹᱵᱩ, ᱵᱟᱢ ᱵᱟᱯᱞᱟᱜ ᱠᱟᱱᱟ᱾ ᱦᱳᱭ ᱛᱚ, ᱪᱮᱫ ᱦᱮᱞᱳ, ᱥᱟᱱᱟᱢ ᱠᱚ ᱡᱚᱦᱟᱨ ᱜᱮ᱾ ᱟᱨ ᱤᱧᱟᱹᱜ ᱤᱭᱩᱴᱤᱭᱩᱵ ᱪᱮᱱᱮᱞ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱟᱢᱟᱝ ᱨᱮᱫᱚ ᱡᱚᱦᱟᱨ ᱡᱚᱦᱟᱨ ᱜᱮ᱾ ᱛᱚᱵᱮ ᱪᱮᱫ ᱞᱮᱠᱟ ᱤᱧ ᱯᱮ ᱧᱮᱞᱮᱧ ᱠᱟᱱᱟ? ᱤᱧ ᱫᱚ ᱢᱤᱱᱟᱹᱧᱟ ᱤᱧ ᱨᱮᱱ ᱞᱟᱹᱴᱩ ᱜᱚ ᱥᱟᱢᱟᱝ ᱨᱮ, ᱞᱟᱹᱴᱩ ᱜᱚ ᱥᱩᱨ ᱨᱮ᱾ ᱟᱫᱚ ᱛᱮᱦᱮᱧ ᱫᱚ ᱪᱮᱫ ᱤᱧ ᱪᱤᱠᱟᱹᱭᱟ? ᱟᱨ ᱞᱟᱹᱴᱩ ᱜᱚ ᱥᱟᱶ ᱛᱷᱚᱲᱟ ᱢᱤᱫ ᱵᱟᱨ ᱟᱨ ᱤᱧ ᱜᱟᱞᱢᱟᱨᱟᱜᱼᱟ, ᱪᱮᱫᱟᱜ ᱪᱚᱝ ᱧᱮᱞᱮ ᱠᱟᱱ ᱜᱮᱭᱟ ᱯᱮ᱾ ᱟᱫᱚ ᱩᱢᱮᱨ ᱪᱟᱞᱟᱣ ᱟᱠᱟᱱ ᱛᱟᱭᱟ, ᱟᱫᱚ ᱚᱱᱟᱜᱤᱧ ᱠᱩᱞᱤᱭᱮᱭᱟ, ᱪᱮᱫᱟᱜ ᱪᱚᱝ ᱟᱞᱮ ᱠᱚᱢᱟ ᱵᱟᱞᱮ ᱛᱟᱦᱮᱸ ᱠᱟᱱ ᱤᱱᱟᱹ ᱠᱚ ᱵᱤᱥᱚᱭ ᱨᱮᱱᱟᱜ ᱥᱮ ᱟᱭᱢᱟ ᱠᱟᱛᱷᱟ ᱜᱮ ᱚᱱᱠᱟᱧ ᱠᱩᱞᱤᱭᱮᱭᱟ ᱟᱨ ᱥᱮᱞᱤᱧ ᱜᱟᱞᱢᱟᱨᱟᱜᱼᱟ᱾ ᱟᱫᱚ ᱚᱱᱟ ᱠᱚ ᱜᱟᱞᱢᱟᱨᱟᱣ ᱞᱤᱧ ᱮᱦᱚᱵ ᱤᱫᱤᱭᱟ᱾ ᱛᱚᱵᱮ ᱢᱟ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱫᱮᱞᱟ ᱛᱚᱵᱮ ᱵᱚᱱ ᱮᱦᱚᱵ ᱠᱟᱜ ᱞᱮᱜᱮ᱾ ᱟᱪᱪᱷᱟ, ᱟᱨ ᱞᱟᱦᱟ ᱨᱮᱫᱚ ᱰᱚᱵᱚᱜ ᱡᱚᱦᱟᱨ ᱡᱟᱹᱨᱩᱲᱟ ᱛᱷᱚᱨ, ᱥᱟᱱᱛᱟᱞ ᱦᱚᱯᱚᱱ ᱠᱟᱱᱟ ᱵᱚᱱ, ᱚᱱᱟᱛᱮ ᱞᱟᱦᱟ ᱨᱮᱫᱚ ᱰᱚᱵᱚᱜ ᱡᱚᱦᱟᱨ ᱛᱟᱦᱮᱱ ᱡᱟᱹᱨᱩᱲᱟ᱾ ᱟᱫᱚ ᱰᱚᱵᱚᱜ ᱞᱟᱦᱟᱣᱟᱭ ᱞᱮᱜᱮ᱾ ᱟᱫᱚ ᱱᱚᱣᱟ ᱢᱟᱭᱤᱠ ᱫᱚ ᱤᱧ ᱢᱟ ᱦᱟᱸᱜ ᱨᱟᱸᱜᱟᱣ ᱧᱚᱜ ᱜᱤᱧ ᱨᱚᱲ ᱫᱟᱲᱮᱭᱟᱜᱼᱟ, ᱟᱫᱚ ᱱᱚᱣᱟ ᱫᱚ ᱞᱟᱹᱴᱩ ᱜᱚ ᱴᱷᱮᱡ ᱤᱧ ᱤᱭᱟᱹᱭᱮᱫᱟ ᱦᱟᱸᱜ᱾ ᱟᱪᱪᱷᱟ, ᱛᱚᱵᱮ ᱞᱟᱹᱴᱩ ᱜᱚ, ᱪᱮᱫ ᱞᱮᱠᱟ ᱢᱮᱱᱟᱜ ᱵᱟᱲᱟ ᱢᱮᱭᱟ? ᱢᱚᱡᱽ ᱜᱮ, ᱛᱮᱦᱮᱧ ᱦᱟᱹᱵᱤᱡ ᱫᱚ ᱢᱚᱡᱽ ᱜᱮ᱾ ᱟᱨ ᱞᱚᱞᱚ ᱠᱚ ᱪᱮᱫ ᱞᱮᱠᱟ ᱵᱩᱡᱷᱟᱹᱜ ᱠᱟᱱᱟ ᱱᱤᱛᱚᱜ? ᱱᱤᱛᱚᱜ ᱢᱚᱡᱽ ᱜᱮ᱾ ᱞᱟᱸᱫᱟ ᱦᱚᱪᱚᱭᱫᱤᱧ ᱯᱮ ᱮᱱᱛᱮ᱾ ᱢᱚᱡᱽ ᱜᱤᱧ ᱟᱹᱭᱠᱟᱹᱣ ᱮᱫᱟ᱾ ᱟᱨ ᱧᱤᱫᱟᱹ ᱦᱟᱹᱥᱩ ᱵᱟᱲᱟ ᱠᱤᱫᱤᱧᱟ ᱞᱮ, ᱱᱤᱛ ᱦᱟᱹᱵᱤᱡ ᱫᱚ ᱵᱚᱞᱮ ᱱᱟᱯᱟᱭ ᱜᱮ ᱢᱤᱱᱟᱹᱧᱟ᱾ ᱟᱫᱚ ᱱᱚᱜᱼᱚᱭ ᱞᱟᱹᱴᱩ ᱵᱟᱹᱵᱩ ᱦᱚᱸ ᱤᱧ, ᱠᱟᱹᱴᱤᱡ ᱵᱟᱹᱵᱩ ᱤᱧ ᱥᱟᱢᱟᱝ ᱨᱮᱜᱮ ᱫᱩᱲᱩᱵ ᱟᱠᱟᱱᱟ, ᱟᱫᱚ ᱩᱱᱤ ᱥᱚᱸᱜᱮ ᱜᱮᱧ ᱜᱚᱞᱯᱚ ᱵᱟᱲᱟᱭᱮᱫᱟ᱾ ᱢᱚᱡᱽ ᱵᱟᱲᱟ ᱜᱮᱭᱟᱞᱮ᱾ ᱛᱚᱵᱮ ᱠᱷᱟᱱ ᱵᱚᱱ ᱧᱮᱞ ᱮᱫᱟ ᱠᱤ ᱟᱨ ᱛᱚᱵᱮ ᱞᱟᱹᱴᱩ ᱜᱚᱜᱚᱣᱟᱜ ᱵᱚᱭᱚᱥ ᱫᱚ, ᱩᱢᱮᱨ ᱫᱚ ᱦᱩᱭᱩᱜᱼᱟ ᱠᱚᱢ ᱥᱮ ᱠᱚᱢ 115 ᱜᱟᱱ ᱫᱚ ᱦᱩᱭᱩᱜᱼᱟ᱾ ᱟᱨ 110 ᱠᱷᱚᱱ ᱫᱚ ᱪᱮᱛᱟᱱ ᱜᱮ ᱦᱩᱭᱩᱜᱼᱟ, ᱪᱮᱫᱟᱜ ᱪᱚᱝ ᱟᱹᱰᱤ ᱥᱮᱫᱟᱭ ᱠᱷᱚᱱᱟᱜ ᱜᱮ ᱢᱮᱱᱟᱭᱟ᱾ ᱟᱫᱚ ᱪᱮᱫ ᱞᱮᱠᱟ ᱵᱟᱰᱟᱭ ᱦᱤᱥᱟᱹᱵ ᱛᱮ ᱥᱮᱫᱟᱭ ᱨᱮᱠᱚ ᱛᱟᱦᱮᱸ ᱠᱟᱱᱟ᱾ ᱟᱫᱚ ᱪᱮᱫ ᱞᱟᱹᱴᱩ ᱜᱚ ᱫᱚ ᱥᱮᱫᱟᱭ ᱛᱤᱱ ᱨᱮ ᱠᱩᱲᱤ ᱚᱠᱛᱮ ᱛᱟᱦᱮᱸ ᱠᱟᱱ, ᱤᱱ ᱥᱚᱢᱚᱭ ᱫᱚ 19 ᱵᱚᱪᱷᱚᱨ ᱜᱟᱱ ᱨᱮᱜᱮᱭ ᱵᱟᱯᱞᱟᱭᱮᱱᱟ, ᱥᱮ ᱪᱮᱫ ᱞᱟᱹᱴᱩ ᱜᱚ? ᱦᱮᱸ᱾ ᱦᱮᱸ, ᱟᱨ ᱚᱱᱠᱟ ᱜᱮ ᱜᱤᱫᱽᱨᱟᱹ ᱠᱚ, ᱟᱪᱪᱷᱟ, ᱟᱢᱜᱤᱧ ᱠᱩᱞᱤ ᱞᱟᱦᱟ ᱠᱟᱢ ᱞᱟᱹᱜᱤᱫ, ᱟᱢᱜᱮᱢ ᱞᱟᱹᱭᱟ ᱦᱟᱸᱜ, ᱜᱤᱫᱽᱨᱟᱹ ᱠᱚᱫᱚ ᱛᱤᱱᱟᱹᱜ ᱠᱚ ᱦᱩᱭᱱᱟ, ᱟᱨ ᱚᱱᱟ ᱠᱚᱜᱮ ᱞᱟᱹᱭ ᱟᱵᱚᱱ ᱢᱮ ᱛᱷᱚᱲᱟ ᱜᱟᱱ᱾ ᱦᱩᱭ ᱞᱮᱱᱟ ᱠᱚ 10 ᱜᱚᱴᱮᱡ, ᱟᱫᱚ ᱞᱟᱹᱴᱩᱭᱤᱡ ᱠᱚᱲᱟ ᱫᱚ ᱤᱥᱚᱨ ᱵᱟᱭ ᱦᱚᱦᱚ ᱞᱮᱫᱛᱮ ᱪᱟᱞᱟᱣ ᱞᱟᱦᱟᱭᱮᱱᱟ᱾ ᱟᱨ ᱤᱱᱟᱹ ᱛᱟᱭᱱᱚᱢ ᱟᱹᱰᱤ ᱥᱟᱺᱡᱽᱞᱤᱭᱤᱡ ᱠᱷᱚᱡ ᱦᱚᱸ ᱠᱟᱹᱴᱤᱡ ᱜᱮᱭᱟᱭ, ᱠᱟᱹᱴᱤᱡ ᱠᱷᱚᱡ ᱞᱟᱹᱴᱩ ᱜᱮᱭᱟ, ᱩᱱᱤᱴᱟᱜ ᱦᱚᱸ ᱤᱥᱚᱨ ᱵᱟᱭ ᱦᱚᱦᱚ ᱟᱫᱮ ᱛᱮ ᱩᱱᱤ ᱦᱚᱸᱭ ᱪᱟᱞᱟᱣ ᱮᱱᱟ᱾ ᱵᱟᱨᱭᱟ ᱫᱚᱠᱤᱱ ᱡᱤᱨᱟᱹᱣ ᱮᱱᱟ᱾ ᱟᱨ ᱤᱱᱟᱹ ᱠᱷᱚᱡ ᱥᱟᱨᱮᱡ ᱫᱚ ᱢᱚᱡᱽ ᱜᱮ ᱢᱮᱱᱟᱜ ᱦᱟᱛᱟᱲ ᱠᱚᱣᱟ ᱛᱮᱦᱮᱧ ᱦᱟᱹᱵᱤᱡ, ᱤᱥᱚᱨ ᱵᱟᱵᱟ ᱫᱟᱭᱟᱛᱮ᱾ ᱦᱮᱸ, ᱵᱟᱫ ᱵᱟᱹᱠᱤ ᱫᱚ ᱟᱴ ᱡᱚᱱ᱾ ᱮᱱᱛᱮ ᱪᱮᱫ ᱞᱮᱠᱟ ᱵᱚᱱ ᱢᱮᱱ, ᱦᱮᱸ? ᱵᱟᱝ, ᱮᱱᱛᱮ 10 ᱡᱚᱱ ᱢᱟᱠᱚ ᱛᱟᱦᱮᱸ ᱠᱟᱱ, ᱱᱤᱛᱚᱜ ᱦᱮᱸ᱾ ᱮᱭᱟᱭ ᱠᱟᱛᱮ ᱫᱚ ᱪᱮᱫ, ᱟᱨᱟᱭ ᱥᱮ ᱪᱮᱫ ᱞᱮᱠᱟ ᱠᱚ ᱢᱮᱱ ᱠᱮᱭᱟ? ᱟᱨᱮ᱾ ᱦᱚᱸ, ᱟᱨᱮ᱾ ᱟᱨᱮ ᱡᱚᱱ ᱨᱮ ᱤᱧ ᱫᱚ ᱛᱤᱱᱟᱹᱜ ᱱᱚᱢᱵᱚᱨ ᱨᱮᱱ ᱦᱚᱯᱚᱱ ᱠᱟᱹᱱᱟᱹᱧ? ᱦᱟᱯᱳᱭ, ᱞᱟᱹᱴᱩᱭᱤᱡ ᱫᱚ ᱚᱠᱚᱭ? ᱰᱷᱚᱞᱠᱟᱴᱟ ᱨᱮᱱ ᱢᱟᱨᱟᱝ? ᱦᱮᱸ᱾ ᱦᱮᱸ? ᱞᱟᱹᱴᱩᱭᱤᱡ ᱢᱟ ᱰᱷᱚᱞᱠᱟᱴᱟ ᱨᱮ᱾ ᱰᱷᱚᱞᱠᱟᱴᱟ ᱨᱮᱱ ᱢᱟᱨᱟᱝ ᱜᱚ᱾ ᱦᱮᱸ, ᱤᱱᱟᱹ ᱠᱟᱛᱮ ᱩᱱᱤ ᱵᱟᱹᱲᱤᱡ ᱮᱱ ᱢᱟᱢᱟ᱾ ᱤᱱᱟᱹ ᱠᱟᱛᱮ ᱛᱟᱞᱟᱭᱤᱡ ᱢᱟᱢᱟ᱾ ᱦᱟᱹᱱᱤ ᱛᱟᱞᱟ ᱢᱟᱢᱟ᱾ ᱦᱮᱸ, ᱤᱱᱟᱹ ᱠᱟᱛᱮ ᱟᱢ ᱜᱚᱜᱚ᱾ ᱟᱪᱪᱷᱟ, ᱤᱧ ᱫᱚ ᱛᱚᱵᱮ 4 ᱱᱚᱢᱵᱚᱨ ᱜᱚᱜᱚ, 4 ᱱᱚᱢᱵᱚᱨ ᱦᱚᱯᱚᱱ, ᱠᱩᱲᱤ ᱨᱮᱱ ᱠᱚᱲᱟ ᱠᱟᱹᱱᱟᱹᱧ ᱛᱚᱵᱮ ᱤᱧ ᱫᱚ᱾ ᱦᱮᱸ᱾ ᱦᱮᱸ, ᱤᱱᱟᱹ ᱠᱟᱛᱮ ᱫᱚᱭ ᱦᱩᱭᱱᱟ ᱰᱮᱰ ᱢᱟᱢᱟ᱾ ᱵᱟᱝ᱾ ᱠᱟᱱᱯᱩᱨ? ᱦᱮᱸ, ᱚᱸᱰᱮ ᱥᱤᱸᱫᱽᱨᱤ ᱨᱮᱱ᱾ ᱟᱪᱪᱷᱟ᱾ ᱟᱨ ᱚ, ᱵᱟᱝ, ᱥᱤᱸᱫᱽᱨᱤ ᱨᱮᱱ ᱢᱟ ᱢᱟᱨᱟᱝ ᱜᱚ ᱛᱚᱵᱮ ᱠᱷᱟᱱ᱾ ᱦᱮᱸ᱾ ᱦᱟᱯᱮ, ᱞᱟᱦᱟ ᱫᱚ ᱰᱷᱚᱞᱠᱟᱴᱟ ᱨᱮᱱ ᱢᱟᱨᱟᱝ ᱜᱚ᱾ ᱦᱮᱸ, ᱤᱱᱟᱹ ᱠᱟᱛᱮ ᱢᱟᱨᱟᱝ ᱢᱟᱢᱟ, ᱤᱱᱟᱹ ᱠᱟᱛᱮ ᱛᱟᱞᱟ ᱢᱟᱢᱟ, ᱤᱱᱟᱹ ᱠᱟᱛᱮ ᱛᱟᱞᱟ ᱢᱟᱢᱟ᱾ ᱦᱮᱸ, ᱤᱱᱟᱹ ᱠᱟᱛᱮ ᱥᱤᱸᱫᱽᱨᱤ ᱨᱮᱱ? ᱵᱤᱴᱤ ᱟᱡ ᱜᱚ᱾ ᱦᱮᱸ, ᱥᱤᱸᱫᱽᱨᱤ ᱨᱮᱱ ᱛᱟᱭᱱᱚᱢ ᱫᱚ ᱤᱧ ᱜᱚᱜᱚ᱾ ᱦᱮᱸ᱾ ᱦᱳᱭ, ᱤᱧ ᱫᱚ ᱢᱚᱬᱮ ᱨᱮᱱ, 5 ᱱᱚᱢᱵᱚᱨ ᱨᱮᱱ ᱠᱩᱲᱤ ᱨᱮᱱ ᱠᱚᱲᱟ ᱠᱟᱹᱱᱟᱹᱧ᱾ ᱦᱮᱸ᱾ ᱦᱮᱸ, ᱤᱱᱟᱹ ᱠᱟᱛᱮ ᱫᱚ ᱤᱭᱟᱹ, ᱠᱷᱚᱠᱚᱭ ᱜᱚ, ᱟᱪᱪᱷᱟ, ᱟᱪᱪᱷᱟ, ᱦᱮᱸ᱾ ᱦᱮᱸ᱾ ᱦᱳᱭ, ᱤᱱᱟᱹ ᱠᱟᱛᱮ ᱫᱚ, ᱦᱮᱸ, ᱰᱮᱰ ᱢᱟᱢᱟ, ᱤᱱᱟᱹ ᱠᱟᱛᱮ ᱢᱟᱢᱟ᱾ ᱦᱮᱸ, ᱤᱱᱟᱹ ᱠᱟᱛᱮ ᱫᱚ ᱦᱟᱹᱱᱤ, ᱤᱭᱟᱹ, ᱠᱟᱱᱯᱩᱨ᱾ ᱠᱟᱱᱯᱩᱨ ᱨᱮᱱ᱾ ᱦᱮᱸ᱾ ᱟᱪᱪᱷᱟ, ᱦᱩᱭᱱᱟ ᱠᱚ᱾ ᱤᱱᱟᱹ ᱠᱟᱛᱮ ᱩᱱᱤ ᱵᱟᱹᱲᱤᱡ ᱮᱱ᱾ ᱟᱨ ᱦᱟᱺᱰᱤ᱾ 10 ᱱᱚᱢᱵᱚᱨ ᱦᱚᱯᱚᱱ ᱜᱚ, ᱠᱚᱪᱟ ᱴᱚᱞᱟ ᱨᱮᱱ᱾ ᱚ, ᱟᱪᱪᱷᱟ᱾ ᱦᱚᱸ, ᱛᱚᱵᱮ ᱱᱚ ᱡᱚᱱ ᱜᱮ ᱢᱮᱱᱟᱜ ᱠᱚᱣᱟ ᱱᱤᱛᱚᱜ ᱫᱚ᱾ 10 ᱡᱚᱱ ᱢᱮᱱᱟᱜ ᱠᱚᱣᱟ, 10 ᱡᱚᱱ ᱢᱮᱱᱟᱜ ᱠᱚᱣᱟ᱾ ᱚ, 10 ᱡᱚᱱ ᱢᱮᱱᱟᱜ ᱠᱚᱣᱟ? ᱦᱮᱸ᱾ ᱦᱮᱸ, ᱦᱮᱸ, ᱦᱮᱸ᱾ ᱟᱪᱪᱷᱟ, ᱟᱪᱪᱷᱟ, ᱦᱮᱸ᱾ 10 ᱡᱚᱱ᱾ ᱟᱴ ᱡᱚᱱ ᱫᱚ ᱵᱟᱝ? ᱚ, ᱦᱮᱸ, ᱟᱨᱦᱚᱸ᱾ ᱦᱮᱸ᱾ ᱦᱮᱸ, ᱟᱴ ᱡᱚᱱ᱾ 10 ᱡᱚᱱ᱾ 10 ᱡᱚᱱ ᱜᱮ ᱢᱚᱡᱽ ᱠᱚ ᱛᱟᱦᱮᱸ ᱠᱟᱱᱟ᱾ ᱦᱮᱸ, ᱢᱚᱡᱽ ᱠᱚ ᱛᱟᱦᱮᱸ ᱠᱟᱱᱟ ᱮᱱᱛᱮ᱾ ᱵᱟᱨ ᱦᱚᱲ ᱠᱤᱱ ᱡᱤᱨᱟᱹᱣ ᱮᱱᱟ᱾ ᱟᱪᱪᱷᱟ, ᱱᱤᱛᱚᱜ ᱵᱚᱱ ᱠᱩᱞᱤᱭᱮᱭᱟ, ᱱᱚᱣᱟ ᱟᱥᱟᱢ ᱫᱤᱥᱚᱢ ᱠᱷᱚᱱ ᱦᱟᱱᱛᱮ ᱵᱟᱨᱦᱮ ᱫᱤᱥᱚᱢᱮ ᱫᱟᱬᱟ ᱟᱠᱟᱫ ᱥᱮ ᱵᱟᱝ? ᱞᱟᱹᱴᱩ ᱜᱚᱢ ᱪᱟᱞᱟᱣ ᱵᱟᱲᱟ ᱜᱮᱭᱟ ᱦᱟᱱᱛᱮ ᱡᱷᱟᱲᱠᱷᱚᱸᱰ ᱫᱤᱥᱚᱢ ᱥᱮᱫ? ᱪᱟᱞᱟᱣ ᱜᱮ᱾ ᱪᱟᱞᱟᱣ ᱜᱮ᱾ ᱛᱤᱱᱟᱹᱜ ᱫᱚᱢ ᱜᱟᱱ ᱵᱟᱝ? ᱵᱟᱨ ᱫᱚᱢ᱾ ᱵᱟᱨ ᱫᱚᱢ᱾ ᱦᱮᱸ᱾ ᱵᱟᱨ ᱫᱚᱢ, ᱵᱚᱞᱮ, ᱞᱟᱹᱴᱩ ᱵᱟᱵᱟᱣᱟᱜ ᱟᱛᱳ ᱫᱚᱧ ᱞᱮᱵᱮᱫ ᱟᱹᱜᱩ ᱟᱠᱟᱫ ᱜᱮᱭᱟ ᱮᱱᱛᱮᱫ, ᱫᱟᱬᱟ ᱟᱠᱟᱫ ᱜᱮᱭᱟᱹᱧ᱾ ᱟᱨ ᱡᱷᱟᱲᱠᱷᱚᱸᱰ ᱮᱢ ᱪᱟᱞᱟᱣ ᱞᱮᱱ ᱞᱟᱹᱴᱩ ᱵᱟᱵᱟᱣᱟᱜ ᱟᱹᱛᱩ, ᱛᱚᱵᱮ ᱚᱱᱛᱮᱱᱟᱜ ᱪᱮᱫ ᱞᱮᱠᱟ ᱯᱚᱨᱤᱵᱮᱥᱮᱢ ᱧᱮᱞ ᱠᱟᱜᱼᱟ? ᱚᱱᱛᱮᱱᱟᱜ ᱟᱹᱛᱩ ᱢᱚᱡᱟ, ᱚᱱᱛᱮ ᱫᱟᱨᱮ ᱱᱟᱹᱲᱤ ᱠᱚ ᱱᱚᱝᱠᱟ ᱢᱮᱱᱟᱜ ᱜᱮᱭᱟ ᱥᱮ ᱟᱵᱚ ᱥᱮᱱᱟᱜ ᱜᱮ ᱡᱟᱹᱥᱛᱤ ᱢᱚᱡᱽ ᱫᱚ? ᱢᱚᱡᱟ ᱚᱱᱛᱮ ᱜᱮ᱾ ᱦᱮᱸ? ᱚᱱᱛᱮ ᱜᱮ ᱢᱚᱡᱟ᱾ ᱚᱱᱛᱮ ᱜᱮ ᱢᱚᱡᱟ? ᱚᱱᱛᱮ ᱜᱮ ᱢᱚᱡᱟ᱾ ᱪᱤᱠᱟᱛᱮ ᱢᱚᱡᱟ ᱚᱱᱛᱮ? ᱦᱮᱸ, ᱟᱹᱛᱩ ᱢᱚᱡᱽ ᱜᱮᱭᱟ, ᱟᱹᱰᱤ ᱢᱚᱡᱽ᱾ ᱟᱪᱪᱷᱟ, ᱟᱪᱪᱷᱟ᱾ ᱦᱚᱸ, ᱩᱱᱠᱩᱣᱟᱜ ᱫᱚ ᱪᱮᱫ ᱡᱟᱭᱜᱟ ᱛᱟᱦᱮᱸ ᱠᱟᱱᱟ? ᱦᱮᱸ? ᱞᱟᱹᱴᱩ ᱵᱟ ᱛᱟᱠᱚᱣᱟᱜ ᱫᱚ ᱪᱮᱫ ᱡᱟᱭᱜᱟ ᱛᱟᱦᱮᱸ ᱠᱟᱱᱟ? ᱵᱟᱸᱥᱡᱩᱲᱤ᱾ ᱚ, ᱵᱟᱸᱥᱡᱩᱲᱤ, ᱡᱷᱟᱲᱠᱷᱚᱸᱰ ᱨᱮᱱᱟᱜ ᱵᱟᱸᱥᱡᱩᱲᱤ᱾ ᱦᱮᱸ᱾ ᱟᱪᱪᱷᱟ, ᱚᱸᱰᱮ ᱫᱚ ᱤᱧ ᱞᱟᱹᱴᱩ ᱵᱟ ᱛᱟᱠᱚᱣᱟᱜ ᱡᱟᱭᱜᱟ ᱠᱟᱱᱟ᱾ ᱢᱚᱡᱽ ᱡᱟᱭᱜᱟ ᱠᱟᱱᱟ᱾ ᱢᱚᱡᱽ ᱡᱟᱭᱜᱟ ᱠᱟᱱᱟ᱾ ᱦᱮᱸ᱾ ᱞᱟᱹᱴᱩ ᱜᱚ ᱦᱚᱸ ᱵᱟᱨ ᱫᱷᱚᱢᱮ ᱥᱮᱱ ᱵᱟᱲᱟ ᱦᱮᱡ ᱮᱱᱟ, ᱟᱫᱚ ᱯᱮ ᱫᱷᱚᱢᱮ ᱥᱮᱱ ᱵᱟᱲᱟ ᱦᱮᱡ ᱮᱱᱟ᱾ ᱟᱫᱚ ᱤᱧ ᱫᱚ ᱵᱟᱸᱥᱡᱩᱲᱤ ᱫᱚ ᱟᱹᱣᱨᱤᱧ ᱪᱟᱞᱟᱜᱼᱟ᱾ ᱤᱧ ᱫᱚ ᱠᱷᱟᱹᱞᱤᱧ ᱪᱟᱞᱟᱣ ᱠᱟᱱᱟ ᱠᱟᱹᱠᱤ ᱛᱟᱠᱚᱣᱟᱜ᱾ ᱤᱧ ᱫᱚᱧ ᱪᱟᱞᱟᱣ ᱠᱟᱱᱟ ᱦᱤᱨᱚᱱᱯᱩᱨ ᱥᱮᱫ, ᱚᱱᱛᱮ ᱫᱩᱨᱜᱟᱯᱩᱨ ᱥᱮᱫ ᱤᱧ ᱪᱟᱞᱟᱣ ᱠᱟᱱᱟ᱾ ᱟᱫᱚ ᱰᱩᱢᱠᱟ ᱥᱮᱫ ᱫᱟᱬᱟ ᱵᱟᱲᱟ ᱠᱷᱟᱹᱞᱤ ᱞᱮ ᱪᱟᱞᱟᱣ ᱞᱮᱱᱟ᱾ ᱪᱟᱞᱟᱣ ᱞᱮᱱᱟᱞᱮ 2012 ᱥᱚᱱ ᱨᱮ, ᱤᱱᱟᱹ ᱠᱟᱛᱮ ᱫᱚ ᱟᱹᱣᱨᱤᱧ ᱪᱟᱞᱟᱜᱼᱟ᱾ ᱟᱫᱚ ᱟᱥᱚᱜ ᱠᱟᱹᱱᱟᱹᱧ ᱦᱤᱡᱩᱜ ᱠᱟᱱ ᱫᱤᱱ ᱨᱮ ᱤᱧ ᱫᱚᱧ ᱪᱟᱞᱟᱜᱼᱟ, ᱡᱩᱫᱤ ᱤᱥᱚᱨ ᱵᱟᱵᱟ ᱢᱚᱡᱽ ᱱᱟᱯᱟᱭ ᱜᱮᱭ ᱫᱚᱦᱚᱭᱤᱧ ᱠᱷᱟᱡ ᱫᱚ᱾ ᱟᱨ ᱛᱤᱱ ᱨᱮᱞᱮ ᱪᱟᱞᱟᱣ ᱞᱮᱱᱟ, ᱟᱞᱮ ᱢᱟ ᱟᱹᱰᱤ ᱥᱤᱛᱩᱝ ᱛᱮ ᱤᱧ ᱢᱟᱧ ᱛᱷᱟᱠᱟᱣ ᱪᱟᱵᱟᱭᱮᱱ, ᱚᱱᱛᱮᱱᱟᱜ ᱥᱤᱛᱩᱝ ᱢᱟ ᱤᱧ ᱥᱟᱦᱟᱣ ᱜᱮ ᱵᱟᱹᱧ ᱥᱟᱦᱟᱣ ᱞᱮᱫ᱾ ᱦᱮᱸ᱾ ᱯᱷᱟᱨᱟᱠᱟ ᱜᱟᱰᱟ ᱯᱟᱨᱚᱢ ᱛᱟᱭᱱᱚᱢ ᱜᱮ ᱨᱮᱞ ᱜᱟᱹᱰᱤ ᱠᱚᱨᱮ ᱮᱠᱮᱵᱟᱨᱮ ᱞᱚᱞᱚ ᱦᱚᱭ ᱵᱚᱞᱚᱜ ᱠᱟᱱᱟ᱾ ᱤᱧ ᱫᱚᱧ ᱦᱩᱫᱤᱥ ᱱᱟ, ᱤᱧ ᱡᱷᱟᱢᱮᱞᱟ, ᱱᱤᱛᱚᱜ ᱫᱚᱧ ᱯᱟᱲᱟᱜᱼᱟ ᱟᱨ ᱪᱮᱫ᱾ ᱛᱟᱭᱚᱢ ᱛᱮ ᱤᱧ ᱫᱚ ᱚᱱᱛᱮ ᱪᱟᱞᱟᱣ ᱠᱟᱛᱮ ᱦᱚᱸ ᱪᱷᱟᱛᱟᱨ ᱠᱟᱛᱮᱧ ᱩᱰᱩᱠᱚᱜ ᱠᱟᱱ ᱛᱟᱦᱮᱸᱜᱼᱟ ᱦᱚᱨ ᱥᱮᱫ᱾ ᱟᱫᱚ ᱦᱚᱲ ᱠᱚ ᱯᱩᱨᱟᱹ ᱠᱚ ᱠᱚᱭᱚᱜᱤᱧᱟ, ᱢᱮᱱᱟᱠᱚ, ᱢᱮᱱ ᱫᱟᱠᱚ, "ᱡᱟᱹᱱᱤᱡ ᱚᱠᱟᱨᱮᱱ ᱤᱧ ᱫᱚ ᱵᱟᱹᱧ ᱪᱷᱟᱛᱟᱨ ᱞᱮᱫᱟ᱾ ᱟᱢ ᱫᱚ ᱵᱟᱢ ᱪᱷᱟᱛᱟᱨ ᱞᱮᱱᱟ? ᱵᱟᱝ᱾ ᱟᱪᱪᱷᱟ, ᱟᱪᱪᱷᱟ, ᱵᱟᱝ, ᱟᱯᱮ ᱫᱚ ᱟᱹᱰᱤ ᱛᱟᱜᱽᱲᱟ ᱦᱚᱲ ᱯᱮ ᱦᱩᱭᱱᱟ ᱛᱷᱚᱨ, ᱟᱞᱮ ᱫᱚ ᱱᱤᱛᱚᱜ ᱱᱟᱣᱟ ᱜᱮᱞᱮ ᱤᱭᱟᱹᱣ ᱠᱟᱱᱟ ᱛᱷᱚᱨ, ᱱᱟᱣᱟ ᱱᱟᱣᱟ ᱡᱩᱜᱽ ᱨᱮᱱ ᱠᱚᱲᱟ ᱠᱚ ᱞᱮᱵᱲᱮ ᱞᱮᱵᱲᱮ ᱜᱮᱭᱟᱞᱮ, ᱟᱞᱮ ᱫᱚ ᱵᱟᱞᱮ ᱥᱟᱦᱟᱣ ᱫᱟᱲᱮᱭᱟᱜᱼᱟ ᱤᱱᱟᱹ ᱞᱚᱞᱚ ᱥᱤᱛᱩᱝ ᱦᱚᱸ᱾ ᱦᱮᱸ᱾ ᱦᱟᱹᱴᱭᱟᱹᱧ ᱪᱟᱞᱟᱣ ᱮᱱᱟ, ᱦᱟᱹᱴᱭᱟᱹ ᱦᱚᱸ ᱵᱟᱹᱧ ᱪᱷᱟᱛᱟᱨ ᱪᱟᱞᱟᱣ ᱞᱮᱱᱟ᱾ ᱟᱪᱪᱷᱟ, ᱱᱚᱛᱮ ᱛᱤᱱᱨᱮ ᱞᱟᱹᱴᱩ ᱜᱚ ᱛᱟᱠᱚ ᱫᱚᱠᱚ ᱡᱷᱟᱲᱠᱷᱚᱸᱰ ᱨᱮᱱ ᱠᱟᱱᱟ ᱵᱟᱝ? ᱦᱮᱸ᱾ ᱦᱮᱸ, ᱡᱷᱟᱲᱠᱷᱚᱸᱰ ᱨᱮᱱ᱾ ᱛᱚᱵᱮ ᱛᱤᱱᱨᱮ ᱱᱚᱛᱮ ᱠᱚ ᱦᱮᱡ ᱮᱱᱟ, ᱱᱚᱰᱮ ᱫᱚ ᱯᱩᱨᱟᱹ ᱜᱟᱡᱟᱲ ᱜᱟᱡᱟᱲ ᱜᱮ ᱛᱟᱦᱮᱸ ᱠᱟᱱᱟ᱾ ᱟᱢ ᱫᱚ ᱦᱟᱱᱛᱮ ᱟᱹᱰᱤ ᱟᱭᱢᱟ ᱵᱚᱪᱷᱚᱨ ᱞᱟᱦᱟ ᱜᱮᱠᱚ ᱦᱮᱡ ᱞᱮᱱᱟ᱾ ᱟᱨ ᱵᱷᱟᱨᱚᱛ ᱥᱟᱹᱫᱷᱤᱱ ᱜᱮ ᱟᱹᱣᱨᱤ ᱧᱟᱢ ᱠᱟᱜ ᱛᱟᱦᱮᱸᱜᱼᱟ᱾ ᱩᱱ ᱥᱚᱢᱚᱭ ᱠᱷᱚᱱ ᱱᱩᱠᱩ ᱫᱚ ᱱᱚᱛᱮ ᱨᱮ ᱢᱮᱱᱟᱜ ᱠᱚᱣᱟ᱾ ᱟᱨ ᱞᱟᱹᱴᱩ ᱜᱚᱭ ᱞᱟᱹᱭ ᱟᱞᱮᱭᱟ, ᱥᱮ ᱱᱤᱛᱚᱜ ᱛᱷᱚᱲᱟ ᱜᱟᱱᱮ ᱞᱟᱹᱭ ᱟᱵᱚᱱᱟ, ᱩᱱᱠᱩ ᱥᱟᱦᱮᱵᱽ ᱠᱚᱣᱟᱜ ᱫᱤᱱ, ᱥᱟᱦᱮᱵᱽ ᱠᱚ ᱱᱚᱣᱟ ᱠᱚᱨᱮ ᱠᱚ ᱫᱟᱬᱟ ᱵᱟᱲᱟᱭ ᱠᱟᱱ ᱛᱟᱦᱮᱸᱜᱼᱟ, ᱪᱮᱫ ᱞᱮᱠᱟ ᱠᱚ ᱫᱟᱬᱟ ᱵᱟᱲᱟᱭ ᱠᱟᱱ ᱛᱟᱦᱮᱸᱜᱼᱟ, ᱪᱤᱞᱤ ᱠᱚᱛᱮ, ᱚᱱᱟ ᱛᱷᱚᱲᱟ ᱜᱟᱱ ᱞᱟᱹᱭ ᱟᱵᱚᱱ ᱢᱮ᱾ ᱪᱮᱫ ᱠᱚᱛᱮ ᱠᱚ ᱫᱟᱬᱟ ᱵᱟᱲᱟᱭ ᱠᱟᱱ ᱛᱟᱦᱮᱸᱜᱼᱟ ᱥᱟᱦᱮᱵᱽ ᱠᱚᱫᱚ? ᱞᱟᱦᱟ ᱛᱮᱫᱚ ᱥᱟᱭᱠᱮᱞ ᱦᱚᱸ ᱵᱟᱝ ᱛᱟᱦᱮᱸ ᱠᱟᱱᱟ, ᱜᱟᱹᱰᱤ ᱦᱚᱸ ᱵᱟᱝ ᱛᱟᱦᱮᱸ ᱠᱟᱱᱟ᱾ ᱦᱮᱸ᱾ ᱛᱟᱲᱟᱢ ᱛᱮᱜᱮ᱾ ᱛᱟᱲᱟᱢ ᱛᱮᱜᱮ᱾ ᱛᱟᱲᱟᱢ ᱛᱮᱜᱮ ᱵᱟᱡᱟᱨ ᱞᱮ ᱥᱮᱱᱚᱜᱼᱟ, ᱦᱤᱡᱩᱜ ᱟᱞᱮ ᱛᱟᱲᱟᱢ ᱛᱮᱜᱮ᱾ ᱪᱮᱫ ᱠᱚ ᱤᱫᱤ ᱦᱩᱭᱩᱜᱼᱟ, ᱡᱚᱛᱚ ᱫᱚ ᱟᱯᱱᱟᱨᱟᱜ ᱫᱟᱲᱮ ᱛᱮᱜᱮ᱾ ᱟᱨ ᱩᱱᱠᱩ ᱡᱮ ᱥᱟᱦᱮᱵᱽ ᱠᱚ ᱛᱟᱦᱮᱸ ᱠᱟᱱ, ᱮᱥᱮᱞ ᱮᱥᱮᱞ ᱥᱟᱦᱮᱵᱽ᱾ ᱥᱟᱦᱮᱵᱽ? ᱦᱮᱸ᱾ ᱦᱮᱸ, ᱩᱱᱠᱩ ᱫᱚ ᱟᱭᱢᱟ ᱫᱤᱱ ᱨᱮᱠᱚ ᱦᱮᱡ ᱞᱮᱱᱟ᱾ ᱟᱹᱞᱤᱧ ᱵᱟᱯᱞᱟ ᱵᱚᱪᱷᱚᱨ ᱠᱚ ᱦᱮᱡ ᱞᱮᱱᱟ᱾ ᱟᱨ ᱤᱱᱟᱹ ᱞᱟᱦᱟ ᱢᱤᱫ ᱫᱚᱢ, ᱟᱨ ᱤᱱᱟᱹ ᱛᱟᱭᱱᱚᱢ ᱵᱟᱨ ᱫᱚᱢ ᱠᱚ ᱦᱮᱡᱼᱟ, ᱤᱱᱟᱹᱜ ᱜᱮ᱾ ᱟᱨ ᱵᱟᱠᱚ ᱦᱮᱡᱼᱟ ᱱᱤᱛᱚᱜ ᱫᱚ᱾ ᱪᱮᱫ ᱛᱮᱠᱚ ᱦᱤᱡᱩᱜ ᱠᱟᱱ ᱛᱟᱦᱮᱸᱜᱼᱟ ᱩᱱᱠᱩ ᱫᱚ? ᱦᱟᱱᱛᱮ ᱠᱷᱚᱡ ᱫᱚ ᱮᱱᱛᱮᱫ ᱜᱟᱹᱰᱤ ᱛᱮᱜᱮ ᱡᱟᱹᱱᱤᱡ ᱠᱚ ᱦᱤᱡᱩᱜᱼᱟ, ᱱᱚᱛᱮ ᱫᱚ ᱜᱟᱹᱰᱤ ᱛᱮᱠᱚ ᱟᱹᱜᱩ ᱠᱚᱣᱟ᱾ ᱦᱮᱸ, ᱟᱨ ᱱᱚᱛᱮ ᱛᱟᱲᱟᱢ ᱛᱮᱜᱮ ᱠᱚ ᱦᱤᱡᱩᱜᱼᱟ ᱥᱮ ᱥᱟᱫᱚᱢ ᱠᱚᱠᱚ ᱛᱟᱦᱮᱱ ᱠᱟᱱ ᱛᱟᱦᱮᱸᱜᱼᱟ? ᱪᱤᱞᱤ ᱥᱟᱫᱚᱢ? ᱥᱟᱫᱚᱢ ᱦᱚᱸ ᱵᱟᱝ ᱦᱚᱲ ᱨᱮᱱ ᱫᱚ᱾ ᱵᱟᱝ, ᱥᱟᱦᱮᱵᱽ ᱨᱮᱱ, ᱥᱟᱦᱮᱵᱽ ᱨᱮᱱ ᱵᱟᱠᱚ ᱛᱟᱦᱮᱱ ᱠᱟᱱ ᱛᱟᱦᱮᱸᱜᱼᱟ ᱥᱟᱫᱚᱢ ᱠᱚ? ᱥᱟᱫᱚᱢ ᱚᱠᱚᱭ ᱛᱮ ᱧᱮᱞ ᱞᱮᱫ ᱠᱚᱣᱟ ᱚᱱᱛᱮ ᱫᱚ? ᱟᱪᱪᱷᱟ᱾ ᱛᱚᱵᱮ ᱦᱚᱸ ᱩᱱᱠᱩ ᱫᱚ ᱡᱮᱦᱮᱛᱩ ᱡᱟᱹᱥᱛᱤ ᱜᱟᱹᱰᱤ ᱛᱮᱜᱮ ᱠᱚ ᱦᱤᱡᱩᱜ ᱠᱟᱱ ᱛᱟᱦᱮᱸᱜᱼᱟ, ᱦᱮᱸ? ᱦᱮᱸ᱾ ᱟᱪᱪᱷᱟ, ᱟᱨ ᱩᱱᱠᱩ ᱦᱚᱨᱚᱜ ᱫᱚ ᱪᱮᱫ ᱞᱮᱠᱟ ᱠᱚ ᱦᱚᱨᱚᱜ ᱮᱫ ᱠᱟᱱ ᱛᱟᱦᱮᱸᱜᱼᱟ? ᱯᱩᱸᱰ ᱦᱚᱨᱚᱜ ᱫᱚ ᱦᱚᱸᱜᱼᱚ ᱱᱚᱝᱠᱟ ᱯᱩᱸᱰᱟᱜ᱾ ᱯᱩᱸᱰᱟᱜ ᱜᱮ, ᱦᱮᱸ? ᱦᱮᱸ, ᱯᱩᱸᱰᱟᱜ ᱜᱮ᱾ ᱟᱪᱪᱷᱟ, ᱦᱮᱸ, ᱟᱵᱚ ᱠᱚᱦᱚᱸ ᱵᱚᱱ ᱧᱮᱞ ᱵᱟᱲᱟ ᱟᱠᱟᱫ ᱜᱮᱭᱟ ᱯᱷᱤᱞᱢ ᱠᱚᱨᱮ, ᱛᱤᱱᱨᱮ ᱚᱱᱟ ᱵᱨᱤᱴᱤᱥ ᱥᱚᱢᱚᱭ ᱨᱮᱱᱟᱜ ᱵᱚᱱ ᱧᱮᱞ ᱞᱮᱠᱷᱟᱡ ᱫᱚ ᱡᱟᱹᱥᱛᱤ ᱚᱱᱟ ᱯᱩᱸᱰᱟᱜ ᱜᱮᱠᱚ ᱦᱚᱨᱚᱜᱟ᱾ ᱦᱮᱸ᱾ ᱟᱨ ᱵᱨᱤᱴᱤᱥ ᱥᱤᱯᱟᱹᱦᱤ ᱫᱚ ᱚᱱᱟ ᱫᱚ ᱡᱚᱛᱚ ᱦᱚᱲ ᱵᱚᱱ ᱵᱟᱰᱟᱭ ᱜᱮᱭᱟ ᱥᱮ᱾ ᱱᱤᱛᱚᱜ ᱞᱟᱹᱴᱩ ᱜᱚ ᱦᱚᱸᱭ ᱢᱮᱱᱫᱟ ᱠᱤ ᱚᱱᱠᱟ ᱯᱩᱸᱰ ᱜᱮᱠᱚ ᱦᱚᱨᱚᱜ ᱠᱟᱜ ᱛᱟᱦᱮᱸᱜᱼᱟ ᱢᱮᱱᱛᱮ᱾ ᱯᱩᱸᱰᱟᱜ ᱜᱮ, ᱯᱩᱸᱰᱟᱜ ᱜᱮᱠᱚ ᱦᱚᱨᱚᱜ ᱛᱟᱦᱮᱸ ᱠᱟᱱᱟ᱾ ᱟᱠᱚ ᱫᱤᱥᱚᱢ ᱨᱮ ᱩᱱᱤ ᱢᱤᱫᱴᱮᱡ ᱫᱚ ᱡᱚᱜᱽ ᱢᱟᱺᱡᱷᱤ ᱛᱟᱦᱮᱸ ᱠᱟᱱ ᱛᱟᱠᱚᱣᱟ, ᱩᱱᱤ ᱦᱮᱡ ᱞᱮᱱᱟ᱾ ᱡᱚᱜᱽ ᱢᱟᱺᱡᱷᱤ ᱞᱮᱠᱷᱟ ᱦᱚᱲ ᱵᱚᱞᱮ ᱛᱟᱦᱮᱸ ᱠᱟᱱ ᱛᱟᱠᱚᱣᱟ, ᱩᱱᱤ ᱦᱮᱡ ᱞᱮᱱᱟ᱾ ᱩᱱᱤ ᱫᱚ ᱟᱡ ᱢᱚᱛᱚ ᱜᱮ ᱦᱮᱡ ᱞᱮᱱᱟ, ᱥᱟᱦᱮᱵᱽ ᱠᱟᱱᱟᱭ ᱮᱱᱛᱮ, ᱟᱡ ᱢᱚᱛᱚ ᱜᱮ ᱦᱮᱡ ᱮᱱᱟ᱾ ᱟᱨ ᱤᱱᱟᱹ ᱛᱟᱭᱚᱢ ᱫᱚ ᱵᱟᱨᱭᱟ ᱢᱤᱥ ᱥᱟᱦᱮᱵᱽ ᱠᱚ ᱦᱮᱡ ᱮᱱᱟ᱾ ᱟᱭᱳ ᱟᱭᱳ᱾ ᱟᱭᱳ ᱟᱭᱳ ᱠᱤᱱ ᱦᱮᱡ ᱮᱱᱟ᱾ ᱟᱨ ᱤᱱᱟᱹ ᱛᱟᱭᱚᱢ ᱫᱚ ᱢᱤᱫ ᱫᱚ ᱟᱨ ᱵᱟᱵᱟ ᱥᱟᱞᱟᱜ ᱠᱚ ᱦᱮᱡ ᱮᱱᱟ, ᱢᱤᱫ ᱟᱭᱳ ᱢᱤᱫ ᱵᱟᱵᱟ᱾ ᱯᱷᱩᱞᱵᱟᱲᱤ ᱨᱮᱦᱚᱸ ᱜᱤᱨᱡᱟᱹ ᱚᱲᱟᱜ ᱠᱚ ᱵᱮᱱᱟᱣ ᱞᱮᱫᱟ, ᱚᱸᱰᱮ ᱦᱟᱹᱵᱤᱡ ᱠᱤᱱ ᱪᱟᱞᱟᱣᱟ᱾ ᱦᱮᱸ, ᱚᱸᱰᱮ ᱦᱟᱹᱵᱤᱡ ᱠᱤᱱ ᱪᱟᱞᱟᱣᱟ᱾ ᱟᱨ ᱤᱱᱟᱹ ᱛᱟᱭᱚᱢ ᱫᱚ ᱱᱚᱜᱼᱚᱭ ᱵᱟᱠᱚ ᱦᱮᱡ ᱟᱠᱟᱱᱟ ᱛᱮᱦᱮᱧ ᱦᱟᱹᱵᱤᱡ᱾ ᱟᱨ ᱵᱟᱠᱷᱟᱱ ᱚᱠᱟᱨᱮᱢ ᱧᱮᱞ ᱡᱚᱝᱚᱜᱼᱟ ᱥᱟᱦᱮᱵᱽ ᱦᱚᱸ᱾ ᱦᱳᱭ, ᱱᱤᱭᱟᱹ ᱠᱚᱨᱮ ᱫᱚ ᱟᱯᱮ ᱤᱭᱟᱹ ᱛᱮ ᱞᱟᱹᱴᱩ ᱵᱟ ᱛᱟᱠᱚ ᱫᱚ ᱱᱚᱰᱮ ᱜᱮᱠᱚ ᱛᱟᱦᱮᱸ ᱠᱟᱱᱟ ᱥᱮ ᱦᱮᱸ, ᱱᱚᱰᱮ ᱜᱮ᱾ ᱮᱠᱟᱞ ᱛᱮ ᱡᱚᱱᱚᱢ ᱠᱷᱚᱡ ᱱᱚᱰᱮ ᱜᱮ, ᱵᱟᱠᱚ ᱚᱠᱟ ᱥᱮᱫ ᱠᱟᱱᱟ᱾ ᱮᱠᱟᱞ ᱵᱤᱨ ᱡᱚᱝᱜᱽᱞᱤ ᱠᱷᱚᱱ ᱱᱚᱰᱮ ᱠᱚ ᱚᱲᱟᱜ ᱫᱩᱣᱟᱹᱨ ᱠᱮᱫᱟ ᱟᱨ ᱱᱚᱰᱮ ᱜᱮ ᱱᱚᱜᱼᱚᱭ ᱟᱞᱮ ᱠᱚᱦᱚᱸ ᱞᱮ ᱵᱩᱰᱷᱤ ᱦᱟᱲᱟᱢᱚᱜ ᱠᱟᱱᱟ᱾ ᱜᱚᱡ ᱦᱚᱲ ᱞᱮ ᱜᱚᱡ ᱟᱹᱫᱷᱤᱭᱮᱱᱟ, ᱢᱮᱱᱟᱜ ᱦᱚᱲ ᱫᱚ ᱢᱮᱱᱟᱜ ᱞᱮᱭᱟ᱾ ᱱᱚᱰᱮ ᱜᱮ, ᱟᱞᱮ ᱫᱚ ᱵᱟᱞᱮ ᱚᱠᱟ ᱥᱮᱫ ᱠᱟᱱᱟ ᱮᱠᱟᱞ ᱛᱮ᱾ ᱟᱨ ᱤᱭᱟᱹ ᱨᱮ ᱜᱤᱫᱽᱨᱟᱹ ᱦᱚᱸ ᱟᱹᱰᱤ ᱥᱟᱺᱜᱤᱧ ᱥᱟᱺᱜᱤᱧ ᱛᱮᱫᱚ ᱵᱟᱹᱱᱩᱜ ᱠᱚᱣᱟ ᱵᱚᱞᱮ᱾ ᱟᱪᱪᱷᱟ, ᱟᱨ ᱱᱚᱰᱮ ᱛᱮ ᱛᱟᱦᱮᱸ ᱠᱟᱛᱮ ᱡᱟᱦᱟᱱ ᱮᱴᱟᱜ ᱡᱟᱹᱛ ᱥᱮᱫ ᱠᱷᱚᱱ ᱱᱚᱝᱠᱟ ᱤᱭᱟᱹ, ᱚᱱᱠᱟ ᱪᱮᱫ ᱠᱚ ᱢᱮᱱᱟ ᱮᱱᱛᱮᱫ, ᱴᱷᱮᱞᱟᱣ ᱦᱚᱪᱚ ᱟᱠᱟᱱ ᱥᱮ ᱚᱱᱠᱟ ᱥᱟᱥᱮᱛ ᱚᱱᱠᱟ ᱯᱮ ᱧᱟᱢ ᱵᱟᱲᱟ ᱟᱠᱟᱫᱼᱟ ᱯᱮ? ᱵᱟᱝ, ᱱᱚᱰᱮ ᱫᱚ ᱢᱚᱡᱽ ᱜᱮ, ᱡᱟᱦᱟᱸ ᱫᱩᱠ ᱥᱩᱠ ᱦᱚᱸ ᱟᱹᱰᱤ ᱩᱛᱟᱹᱨ ᱦᱚᱸ ᱵᱟᱹᱱᱩᱜᱼᱟ᱾ ᱢᱚᱡᱽ ᱜᱮᱞᱮ ᱠᱷᱮᱢᱟᱣ ᱟᱹᱜᱩ ᱠᱟᱜᱼᱟ᱾ ᱢᱚᱡᱽ ᱜᱮ, ᱦᱮᱸ? ᱦᱮᱸ, ᱢᱚᱡᱽ ᱜᱮ ᱦᱮᱱᱟᱜ ᱞᱮᱭᱟ᱾ ᱱᱚᱜᱼᱚᱭ ᱛᱮᱦᱮᱧ ᱦᱟᱹᱵᱤᱡ ᱛᱮ ᱦᱮᱱᱟᱜ ᱞᱮᱭᱟ ᱢᱚᱡᱽ ᱜᱮ᱾ ᱦᱮᱸ, ᱟᱨ ᱟᱢ ᱨᱮᱱ ᱛᱤᱱᱟᱹᱜ ᱦᱚᱯᱚᱱ ᱠᱚ ᱛᱟᱦᱮᱸ ᱠᱟᱱ, ᱩᱱᱠᱩ ᱠᱚ ᱢᱩᱫᱽᱨᱮ ᱚᱠᱚᱭᱴᱟᱜ ᱫᱚ ᱥᱚᱵᱥᱮ ᱰᱷᱮᱨᱮᱢ ᱫᱩᱞᱟᱹᱲ ᱫᱤ ᱠᱟᱱ ᱛᱟᱦᱮᱸᱜᱼᱟ? ᱫᱩᱞᱟᱹᱲ ᱫᱚ ᱤᱧ ᱫᱚ ᱥᱚᱢᱟᱱ ᱜᱤᱧ ᱫᱩᱞᱟᱹᱲ ᱟᱠᱟᱫ ᱠᱚᱣᱟ᱾ ᱡᱚᱛᱚ ᱦᱚᱲ ᱜᱮ᱾ ᱡᱚᱛᱚ ᱦᱚᱲ ᱜᱮ ᱥᱚᱢᱟᱱ ᱜᱮ᱾ ᱦᱮᱸ, ᱥᱚᱢᱟᱱ ᱜᱤᱧ ᱫᱩᱞᱟᱹᱲ ᱟᱠᱟᱫ ᱠᱚᱣᱟ᱾ ᱦᱮᱸ, ᱯᱟᱥᱮ ᱟᱨᱦᱚᱸ ᱚᱱᱠᱟ ᱜᱮᱠᱚ ᱛᱟᱦᱮᱱ ᱡᱮ ᱚᱠᱚᱭᱴᱟᱜ ᱫᱚ ᱰᱷᱮᱨ ᱧᱚᱜ ᱤᱧ ᱫᱩᱞᱟᱹᱲᱤᱭᱟ, ᱚᱱᱮ ᱚᱱᱠᱟ᱾ ᱦᱮᱸ, ᱤᱧ ᱫᱚ ᱵᱟᱝ, ᱡᱚᱛᱚ ᱜᱮ ᱥᱚᱢᱟᱱ ᱜᱤᱧ ᱫᱩᱞᱟᱹᱲ ᱟᱠᱟᱫ ᱠᱚᱣᱟ, ᱠᱩᱲᱤ ᱠᱚ, ᱠᱚᱲᱟ ᱠᱚ, ᱡᱚᱛᱚ ᱜᱮ᱾ ᱟᱪᱪᱷᱟ, ᱦᱳᱭ, ᱡᱚᱛᱚ ᱜᱮ ᱥᱚᱢᱟᱱ ᱜᱮ, ᱦᱮᱸ? ᱥᱚᱢᱟᱱ ᱜᱤᱧ ᱫᱩᱞᱟᱹᱲ ᱟᱠᱟᱫ ᱠᱚᱣᱟ᱾ ᱱᱚᱣᱟ ᱫᱚ ᱵᱟᱝ ᱠᱟᱱᱟ ᱡᱮ ᱩᱱᱤ ᱥᱚᱵᱥᱮ ᱠᱟᱹᱴᱤᱡ ᱠᱟᱱᱟ ᱥᱮ ᱥᱚᱵᱥᱮ ᱞᱟᱹᱴᱩᱭᱤᱡ ᱠᱟᱱᱟᱭ ᱥᱮ ᱞᱟᱹᱴᱩᱭᱤᱡ ᱠᱟᱱᱟ, ᱦᱟᱹᱱᱤ ᱦᱟᱱᱠᱟᱱᱟ ᱥᱮ ᱱᱚᱝᱠᱟᱱᱟ᱾ ᱚᱱᱠᱟ ᱫᱚ ᱵᱟᱝ, ᱦᱮᱸ? ᱵᱟᱝ᱾ ᱛᱚᱵᱮ ᱡᱚᱛᱚ ᱜᱮ ᱥᱚᱢᱟᱱ ᱜᱮᱢ ᱫᱩᱞᱟᱹᱲ ᱟᱠᱟᱫ ᱠᱚᱣᱟ᱾ ᱡᱚᱛᱚ ᱜᱮ ᱥᱚᱢᱟᱱ ᱜᱤᱧ ᱫᱩᱞᱟᱹᱲ ᱟᱠᱟᱫ ᱠᱚᱣᱟ᱾ ᱟᱨ ᱟᱪᱪᱷᱟ, ᱱᱚᱣᱟ ᱤᱧᱟᱹᱜ ᱜᱩᱪᱩ ᱨᱮᱱᱟᱜ ᱪᱮᱫ ᱮᱢ ᱢᱮᱱ ᱠᱮᱭᱟ? ᱪᱤᱠᱟᱹᱭᱮᱱ ᱛᱟᱢᱟ ᱟᱢᱟᱜ ᱜᱩᱪᱩ ᱨᱮ, ᱪᱤᱠᱟᱹᱭᱮᱱ ᱛᱟᱢᱟ? ᱮᱱᱛᱮ ᱪᱮᱫ ᱮᱢ ᱢᱮᱱ ᱠᱮᱭᱟ, ᱢᱚᱡᱽ ᱜᱤᱧ ᱫᱚᱦᱚ ᱠᱟᱜᱼᱟ ᱥᱮ ᱪᱮᱫ ᱞᱮᱠᱟᱧ ᱧᱮᱞᱚᱜ ᱠᱟᱱᱟ? ᱯᱟᱥᱮ ᱢᱩᱥᱞᱟᱹ ᱞᱮᱠᱟᱧ ᱧᱮᱞᱚᱜ ᱠᱟᱱ᱾ ᱟᱫᱚ ᱚᱱᱛᱮ ᱟᱢ ᱟᱹᱲᱤᱥ ᱵᱟᱢ ᱟᱹᱭᱠᱟᱹᱣ ᱠᱟᱱ ᱠᱷᱟᱡ ᱫᱚ ᱢᱚᱡᱽ ᱜᱤᱧ ᱧᱮᱞᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱚᱱᱟ ᱫᱚ ᱤᱧ ᱩᱯᱚᱨ ᱨᱮ ᱠᱟᱱᱟ ᱛᱚᱵᱮ, ᱦᱮᱸ? ᱦᱮᱸ᱾ ᱟᱪᱪᱷᱟ, ᱟᱪᱪᱷᱟ᱾ ᱦᱮᱸ, ᱡᱩᱫᱤ ᱤᱧ ᱢᱚᱡᱽ ᱤᱧ ᱟᱹᱭᱠᱟᱹᱣᱮᱫ ᱠᱟᱱ ᱠᱷᱟᱡ ᱫᱚ ᱛᱚᱵᱮ ᱠᱳᱱᱳ ᱤᱭᱟᱹ ᱫᱚ ᱚᱥᱩᱵᱤᱫᱷᱟ ᱫᱚ ᱵᱟᱝ ᱠᱟᱱᱟ᱾ ᱦᱮᱸ᱾ ᱟᱪᱪᱷᱟ, ᱟᱨ ᱟᱢᱟᱜ ᱢᱤᱫᱴᱮᱱ ᱢᱚᱱ ᱨᱮᱭᱟᱜ ᱚᱱᱠᱟ ᱡᱟᱦᱟᱱᱟᱜ ᱢᱮᱱᱟᱜᱼᱟ ᱫᱚ, ᱚᱠᱟᱴᱟᱜ ᱫᱚ ᱵᱟᱢ ᱠᱟᱹᱢᱤ ᱯᱩᱨᱟᱹᱣ ᱟᱠᱟᱜᱼᱟ? ᱵᱟᱹᱧ ᱫᱤᱥᱟᱹᱭᱮᱫᱟ ᱮᱱᱛᱮᱫ, ᱪᱮᱫ ᱵᱟᱹᱧ ᱠᱟᱹᱢᱤ ᱯᱩᱨᱟᱹᱣ ᱠᱟᱜᱼᱟ, ᱪᱮᱫ ᱵᱟᱝ ᱤᱥᱚᱨ ᱵᱟᱵᱟ ᱥᱟᱢᱟᱝ ᱨᱮᱫᱚ ᱮᱱᱛᱮᱫ ᱪᱮᱫ ᱢᱮᱱᱟᱜᱼᱟ, ᱪᱮᱫ ᱵᱟᱹᱱᱩᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱱᱤᱛᱚᱜ ᱚᱠᱟᱴᱟᱜ ᱵᱟᱵᱚᱱ ᱯᱩᱨᱟᱹᱣ ᱟᱠᱟᱫ, ᱥᱮ ᱱᱚᱜᱼᱚᱭ ᱢᱤᱱᱟᱹᱧ ᱜᱮ ᱫᱚᱦᱚ ᱟᱠᱟᱫᱤᱧ᱾ ᱪᱮᱫ ᱵᱟᱵᱚᱱ ᱯᱩᱨᱟᱹᱣ ᱟᱠᱟᱫ, ᱪᱮᱫ ᱵᱟᱝ᱾ ᱦᱮᱸ, ᱱᱤᱛᱚᱜ ᱟᱨᱦᱚᱸ ᱡᱟᱦᱟᱱᱟᱜ ᱚᱱᱠᱟ ᱡᱟᱦᱟᱱ ᱠᱟᱹᱢᱤ ᱥᱮ ᱡᱟᱦᱟᱱᱟᱜ ᱪᱮᱫ ᱥᱟᱱᱟᱭᱮᱫ ᱢᱮᱭᱟ ᱡᱮᱱᱮᱵᱟ ᱱᱤᱛᱚᱜ? ᱠᱤ ᱡᱟᱦᱟᱱᱟᱜ ᱠᱟᱹᱢᱤ ᱥᱟᱱᱟᱭᱮᱫ ᱢᱮᱭᱟ ᱥᱮ ᱚᱠᱚᱭ ᱠᱚᱴᱷᱮᱡ, ᱚᱠᱚᱭ ᱴᱷᱮᱡ ᱪᱟᱞᱟᱜ ᱥᱟᱱᱟᱭᱮᱫ ᱢᱮᱭᱟ ᱚᱱᱠᱟ? ᱵᱟᱝ᱾ ᱚᱠᱚᱭ ᱦᱤᱨᱤ ᱥᱟᱱᱟ? ᱯᱟᱥᱮ ᱢᱮᱱ ᱟᱠᱟᱫ ᱢᱤᱫ ᱦᱚᱲ ᱩᱱᱤ ᱥᱮᱫᱟᱭ ᱨᱮᱱ ᱜᱟᱛᱮ, ᱩᱱᱤ ᱵᱟᱹᱧ ᱦᱤᱨᱤ ᱟᱠᱟᱫᱮᱭᱟ, ᱚᱱᱠᱟ ᱡᱟᱦᱟᱱᱟᱜ ᱢᱮᱱᱟᱜ ᱛᱟᱢᱟ ᱚᱱᱠᱟ? ᱵᱟᱝ, ᱵᱟᱹᱱᱩᱜᱼᱟ ᱱᱤᱛᱚᱜ ᱫᱚ᱾ ᱟᱪᱪᱷᱟ᱾ ᱛᱚᱵᱮ ᱱᱤᱛᱚᱜ ᱢᱤᱫᱴᱮᱡ ᱟᱢ ᱥᱮᱫ ᱠᱷᱚᱱ ᱢᱤᱫᱴᱮᱡ ᱥᱚᱞᱦᱟ ᱵᱚᱞᱮ, ᱱᱤᱛᱚᱜ ᱱᱟᱣᱟᱱ ᱠᱚ, ᱟᱨ ᱱᱚᱣᱟ ᱢᱚᱰᱟᱨᱱ ᱡᱩᱜᱽ ᱨᱮᱱ, ᱠᱚᱞᱤᱭᱩᱜᱽ ᱡᱩᱜᱽ ᱨᱮᱱ ᱢᱟᱱᱮ ᱡᱩᱣᱟᱹᱱ ᱠᱚᱲᱟ ᱠᱩᱲᱤ ᱠᱚ ᱥᱮ ᱡᱩᱨᱤ ᱯᱟᱹᱨᱤ ᱠᱚ ᱪᱮᱫ ᱥᱚᱞᱦᱟᱢ ᱮᱢ ᱠᱮᱠᱚᱣᱟ ᱛᱷᱚᱲᱟ ᱜᱟᱱ? ᱪᱮᱫ ᱥᱚᱞᱦᱟᱧ ᱮᱢ ᱠᱮᱠᱚᱣᱟ ᱮᱱᱛᱮᱫ ᱱᱤᱛᱚᱜ ᱫᱚ? ᱟᱫᱚ ᱤᱧᱟᱹᱜ ᱥᱚᱞᱦᱟ ᱫᱚᱠᱚ ᱥᱮᱱᱟᱜᱼᱟ᱾ ᱤᱧ ᱫᱚ ᱮᱱᱟᱱ ᱨᱮᱧ ᱵᱩᱰᱷᱤ ᱦᱟᱲᱟᱢ ᱟᱠᱟᱱ ᱛᱮ, ᱮᱱᱟᱱ ᱨᱮ ᱱᱚᱝᱠᱟ ᱟᱞᱮ ᱚᱠᱛᱚ ᱨᱤᱧ ᱪᱟᱞᱟᱣ ᱵᱟᱱᱟᱣ ᱠᱮᱫᱟ᱾ ᱟᱞᱮ ᱚᱠᱛᱚ ᱨᱮ ᱪᱮᱫ ᱞᱮᱠᱟ ᱪᱚᱧ ᱪᱟᱞᱟᱣ ᱵᱟᱱᱟᱣ ᱠᱮᱫ, ᱪᱟᱞᱟᱣ ᱠᱮᱫᱟᱞᱮ, ᱟᱨ ᱱᱚᱜᱼᱚᱭ ᱞᱮ ᱛᱟᱦᱮᱸ ᱠᱷᱮᱢᱟᱣ ᱟᱹᱜᱩ ᱠᱮᱫᱟ ᱮᱱᱛᱮᱫ᱾ ᱢᱟᱱᱰᱤᱨ ᱠᱚᱨᱮᱱᱟᱜ ᱦᱚᱸ ᱟᱨ ᱵᱚᱥᱛᱤ ᱨᱮᱭᱟᱜ ᱦᱚᱸ, ᱟᱹᱛᱩ ᱨᱮᱭᱟᱜ᱾ ᱦᱮᱸ, ᱵᱟᱱᱟᱨ ᱥᱮᱱᱟᱜ ᱮᱱᱛᱮ, ᱦᱟᱱᱛᱮ ᱢᱟᱱᱰᱤᱨ ᱥᱮᱱᱟᱜ ᱦᱚᱸ ᱟᱨ ᱱᱚᱛᱮ ᱥᱚᱢᱟᱡᱽ, ᱥᱚᱢᱟᱡᱽ ᱮᱱᱛᱮ, ᱥᱚᱢᱟᱡᱽ ᱮᱱᱛᱮ ᱢᱚᱡᱽ ᱜᱮᱞᱮ ᱪᱟᱞᱟᱣ ᱵᱟᱱᱟᱣ ᱠᱮᱫᱟ, ᱡᱟᱦᱟᱱᱟᱜ ᱨᱮᱴᱟ ᱨᱮᱴᱤ ᱥᱮ ᱡᱷᱚᱜᱽᱲᱟ ᱡᱷᱟᱹᱴᱤ ᱵᱟᱝ ᱦᱩᱭ ᱞᱮᱱ ᱛᱟᱞᱮᱭᱟ, ᱢᱚᱡᱽ ᱜᱮᱞᱮ ᱠᱷᱮᱢᱟᱣ ᱟᱹᱜᱩ ᱠᱟᱜᱼᱟ᱾ ᱛᱮ ᱱᱚᱜᱼᱚᱭ ᱤᱧ ᱢᱚᱛᱚ ᱜᱮ ᱢᱤᱱᱟᱹᱧᱟ ᱢᱟᱨᱮ ᱦᱚᱲ᱾ ᱤᱧ ᱛᱩᱞ ᱨᱮᱱ ᱵᱟᱹᱱᱩᱜ ᱠᱚᱣᱟ᱾ ᱵᱟᱹᱱᱩᱜ ᱠᱚᱣᱟ, ᱢᱟᱥᱮ ᱧᱮᱞ ᱵᱟᱲᱟ ᱠᱚᱢ, ᱫᱤᱥᱟᱹ ᱵᱟᱲᱟ ᱠᱚᱢ, ᱵᱟᱹᱱᱩᱜ ᱠᱚᱣᱟ᱾ ᱪᱮᱫᱟᱜ ᱵᱟᱝ ᱵᱟᱹᱧ ᱯᱩᱨᱟᱹᱣ ᱟᱠᱟᱫ ᱛᱮ ᱤᱥᱚᱨ ᱵᱟᱭ ᱫᱚᱦᱚ ᱟᱠᱟᱫᱤᱧᱟ ᱛᱮᱦᱮᱧ ᱦᱟᱹᱵᱤᱡ᱾ ᱪᱮᱫ ᱵᱟ ᱵᱟᱹᱧ ᱠᱟᱹᱢᱤ ᱯᱩᱨᱟᱹᱣ ᱟᱠᱟᱫ, ᱪᱮᱫ ᱵᱟ ᱵᱟᱝ, ᱵᱟᱹᱧ ᱞᱟᱹᱭ ᱫᱟᱲᱮᱭᱟᱜᱼᱟ᱾ ᱵᱟᱝ, ᱚᱱᱮ ᱠᱚ ᱢᱮᱱ ᱞᱮᱠᱟ ᱠᱤ ᱚᱠᱚᱭᱴᱟᱜ ᱫᱚ ᱤᱥᱚᱨ ᱦᱚᱸ ᱟᱹᱰᱤ ᱠᱟᱡᱟᱠ ᱮ ᱫᱩᱞᱟᱹᱲᱮᱭᱟ, ᱩᱱᱤ ᱫᱚ ᱡᱟᱹᱱᱤᱡ ᱟᱭᱢᱟ ᱫᱤᱱ ᱜᱮ ᱱᱚᱣᱟ ᱫᱷᱟᱹᱨᱛᱤ ᱨᱮᱱᱟᱜ ᱥᱤᱵᱤᱞ ᱥᱤᱵᱤᱞ ᱡᱚ ᱫᱚᱭ ᱧᱮᱞ ᱦᱚᱪᱚᱭᱮᱭᱟ᱾ ᱪᱮᱫᱟᱜ ᱪᱚᱝ ᱚᱠᱚᱭ ᱠᱚ ᱚᱱᱠᱟ ᱩᱵ ᱯᱟᱹᱰᱩᱜ ᱫᱷᱟᱹᱨᱤᱡ ᱥᱮ ᱚᱱᱠᱟ ᱠᱚ ᱦᱟᱲᱟᱢ ᱵᱩᱰᱷᱤ ᱫᱷᱟᱹᱨᱤᱡ ᱫᱚ ᱚᱱᱠᱟ ᱫᱚᱠᱚ ᱞᱟᱹᱭᱚᱜᱼᱟ, ᱥᱮ ᱠᱚ ᱞᱟᱹᱭ ᱠᱚᱣᱟ ᱵᱚᱞᱮ ᱩᱱᱠᱩ ᱫᱚ ᱟᱹᱰᱤ ᱵᱷᱚᱨᱟᱱ ᱜᱮᱭᱟ ᱠᱚ, ᱥᱮ ᱤᱥᱚᱨ ᱥᱮᱫ ᱠᱷᱚᱱ ᱟᱹᱰᱤ ᱵᱷᱚᱨ ᱠᱚ ᱧᱟᱢ ᱠᱟᱜᱼᱟ, ᱚᱱᱟᱛᱮ ᱩᱱᱠᱩ ᱫᱚ ᱟᱭᱢᱟ ᱫᱤᱱ ᱠᱚ ᱛᱟᱦᱮᱱᱟ᱾ ᱟᱫᱚ ᱟᱞᱮ ᱦᱚᱸᱞᱮ ᱦᱩᱫᱤᱥᱚᱜ ᱠᱟᱱᱟ ᱥᱮ ᱮᱱᱛᱮᱫ ᱯᱟᱹᱛᱭᱟᱹᱣ ᱢᱮᱱᱟᱜ ᱛᱟᱞᱮᱭᱟ ᱡᱮ ᱟᱢ ᱫᱚ ᱟᱹᱰᱤ ᱵᱷᱚᱨᱟᱱ ᱜᱮᱭᱟ, ᱚᱱᱟᱛᱮ ᱟᱭᱢᱟ ᱯᱤᱲᱦᱤ ᱨᱮᱢ ᱧᱮᱞ ᱠᱟᱜ ᱠᱚᱣᱟ ᱵᱟᱝ᱾ ᱱᱤᱛᱚᱜ ᱟᱢ ᱨᱮᱱ ᱦᱚᱯᱚᱱ ᱨᱮᱱ ᱦᱚᱯᱚᱱ ᱨᱮᱱ ᱦᱚᱸ ᱪᱮᱫ ᱞᱮᱠᱟ ᱠᱚ ᱢᱮᱱ ᱠᱮᱭᱟ, ᱟᱢ ᱨᱮᱱ ᱦᱚᱯᱚᱱ ᱨᱮᱱ ᱟᱨᱦᱚᱸ ᱦᱚᱯᱚᱱ ᱨᱮᱱ ᱦᱚᱸ ᱦᱚᱯᱚᱱ ᱨᱮᱱ ᱦᱚᱸ ᱦᱚᱯᱚᱱ, ᱵᱟᱝ? ᱦᱮᱸ, ᱦᱮᱸ, ᱧᱮᱞ ᱛᱤᱭᱟᱹᱜ ᱠᱮᱫ ᱠᱚᱣᱟᱹᱧ᱾ ᱧᱮᱞ ᱛᱤᱭᱟᱹᱜ ᱠᱟᱜ ᱠᱚᱣᱟ᱾ ᱧᱮᱞ ᱛᱤᱭᱟᱹᱜ ᱠᱟᱜ ᱠᱚᱣᱟᱹᱧ ᱤᱧ ᱫᱚ᱾ ᱜᱚᱲᱚᱢ ᱨᱮᱱ ᱜᱚᱲᱚᱢ, ᱜᱚᱲᱚᱢ ᱛᱮᱫ ᱛᱮᱠᱚ, ᱤᱧ ᱨᱮᱱ ᱜᱚᱲᱚᱢ ᱛᱮᱫ, ᱜᱚᱲᱚᱢᱤᱧ ᱛᱮᱠᱚ ᱨᱮᱱ ᱜᱤᱫᱽᱨᱟᱹ ᱦᱚᱸ᱾ ᱜᱤᱫᱽᱨᱟᱹ ᱦᱚᱸ ᱧᱮᱞ ᱛᱤᱭᱟᱹᱜ ᱠᱮᱫ ᱠᱚᱣᱟ᱾ ᱴᱷᱤᱠ ᱜᱮᱭᱟ ᱛᱚᱵᱮ, ᱛᱤᱦᱤᱧ ᱞᱟᱹᱜᱤᱫ ᱥᱮ ᱛᱤᱱᱟᱹᱜ ᱚᱱᱠᱟ ᱜᱟᱞᱢᱟᱨᱟᱣ ᱞᱟᱹᱜᱤᱫ ᱫᱚ ᱟᱨᱦᱚᱸ ᱟᱭᱢᱟ ᱵᱤᱥᱚᱭ ᱜᱮ ᱢᱮᱱᱟᱜᱼᱟ᱾ ᱡᱩᱫᱤ ᱞᱤᱧ ᱜᱟᱞᱢᱟᱨᱟᱣ ᱞᱮᱠᱷᱟᱡ ᱫᱚ ᱚᱱᱠᱟ ᱜᱮ ᱟᱹᱰᱤ ᱡᱤᱞᱤᱧ ᱢᱮᱱᱟᱜᱼᱟ᱾ ᱟᱫᱚ ᱛᱮᱦᱮᱧ ᱞᱟᱹᱜᱤᱫ ᱫᱚ ᱱᱚᱸᱰᱮ ᱜᱮ ᱠᱷᱟᱴᱚ, ᱦᱮᱸ, ᱠᱷᱟᱴᱚ ᱠᱷᱟᱴᱚ ᱤᱫᱤᱭᱟᱞᱟᱝ, ᱥᱮ ᱵᱟᱝ? ᱦᱮᱸ, ᱵᱟᱠᱷᱟᱡ ᱫᱚ᱾ ᱠᱷᱟᱴᱚ ᱤᱫᱤᱭᱟᱞᱟᱝ, ᱟᱨᱦᱚᱸ ᱚᱠᱟ ᱦᱤᱞᱳᱜ ᱟᱨᱦᱚᱸ ᱚᱱᱠᱟ ᱫᱟᱲᱮ ᱡᱟᱨᱣᱟ ᱠᱟᱛᱮ ᱟᱨᱦᱚᱸ ᱡᱩᱫᱤ ᱟᱯᱮ ᱯᱮ ᱱᱮᱦᱚᱨᱚᱜ ᱠᱷᱟᱡ, ᱫᱚ ᱟᱨᱦᱚᱸ ᱞᱤᱧ ᱜᱟᱞᱢᱟᱨᱟᱜᱼᱟ, ᱥᱮ ᱪᱮᱫ? ᱦᱮᱸ᱾ ᱟᱨᱦᱚᱸ ᱞᱤᱧ ᱜᱟᱞᱢᱟᱨᱟᱜᱼᱟ᱾ ᱛᱚᱵᱮ ᱟᱸᱥ ᱵᱚᱱ ᱫᱚᱦᱚᱭᱟ ᱵᱚᱱ ᱟᱨᱦᱚᱸ ᱵᱚᱱ ᱧᱟᱯᱟᱢ ᱨᱩᱣᱟᱹᱲᱚᱜᱼᱟ, ᱵᱟᱝ ᱡᱮ ᱟᱨᱦᱚᱸ ᱱᱚᱣᱟ ᱤᱥᱚᱨ ᱵᱟᱵᱟ ᱴᱷᱮᱱ ᱱᱚᱣᱟ ᱜᱮ ᱱᱮᱦᱚᱨ ᱵᱚᱱ ᱫᱚᱦᱚᱭᱟ ᱡᱮ ᱟᱢ ᱤᱥᱚᱨ ᱵᱟᱵᱟᱣᱟᱜ ᱤᱪᱪᱷᱟ ᱵᱟᱝ ᱪᱮᱫ ᱠᱟᱱ ᱥᱮ ᱟᱨ ᱛᱤᱱᱟᱹᱜ ᱫᱤᱱᱮ ᱫᱚᱦᱚ ᱢᱮ, ᱛᱤᱱᱟᱹᱜ ᱵᱚᱪᱷᱚᱨᱮ ᱫᱚᱦᱚ ᱢᱮ᱾ ᱦᱮᱸ, ᱠᱤᱱᱛᱩ ᱤᱧ ᱫᱚ ᱱᱚᱣᱟ ᱜᱤᱧ ᱱᱮᱦᱚᱨ ᱠᱚᱣᱟ ᱡᱮ ᱤᱧᱟᱹᱜ ᱵᱟᱯᱞᱟ ᱫᱷᱟᱹᱨᱤᱡ ᱫᱚ ᱡᱮᱢᱚᱱᱮᱢ ᱛᱟᱦᱮᱱ ᱢᱟ᱾ ᱩᱱᱟᱹᱜ ᱦᱟᱹᱵᱤᱡ ᱫᱚ ᱮᱱᱛᱮᱫ ᱵᱟᱢ ᱵᱟᱯᱞᱟᱜ ᱠᱟᱱᱟ, ᱚᱱᱟ ᱫᱚ ᱫᱤᱱ ᱦᱚᱞ ᱠᱟᱞᱚᱢ ᱠᱷᱚᱱᱤᱧ ᱢᱮᱛᱟᱢ ᱠᱟᱱᱟ, "ᱵᱟᱯᱞᱟᱜ ᱢᱮ ᱵᱟᱹᱵᱩ", ᱵᱟᱢ ᱵᱟᱯᱞᱟᱜ ᱠᱟᱱᱟ᱾ ᱦᱳᱭ ᱛᱚ, ᱪᱟᱹᱠᱨᱤ ᱦᱚᱸ ᱵᱟᱝ ᱧᱟᱢ ᱠᱟᱱᱟ ᱛᱷᱚᱨ, ᱱᱮᱛᱟᱨ ᱤᱧ ᱢᱟ ᱵᱟᱜᱮ ᱯᱟᱥᱮᱡ ᱟᱢᱟᱜ ᱵᱟᱯᱞᱟ ᱜᱤᱧ ᱠᱚᱭᱚᱜ ᱦᱚᱨ ᱟᱠᱟᱫ᱾ ᱦᱮᱸ, ᱦᱩᱭ ᱫᱟᱲᱮᱭᱟᱜᱼᱟ᱾ ᱦᱮᱸ, ᱦᱩᱭ ᱫᱟᱲᱮᱭᱟᱜᱼᱟ᱾ ᱟᱫᱚ ᱦᱚᱸᱜᱼᱚᱭ ᱛᱚ ᱱᱮᱛᱟᱨ ᱢᱟ ᱪᱟᱹᱠᱨᱤ, ᱥᱚᱨᱠᱟᱨᱤ ᱪᱟᱹᱠᱨᱤ ᱵᱮᱜᱚᱨ ᱢᱟ ᱚᱠᱚᱭ ᱨᱮᱱ ᱦᱚᱯᱚᱱ ᱮᱨᱟ ᱠᱚ ᱤᱢᱟᱹᱧᱟ ᱤᱧ ᱫᱚ? ᱵᱮᱡᱟᱭ ᱵᱟᱠᱚ ᱮᱢᱟᱢ, ᱟᱢ ᱵᱟᱠᱚ ᱮᱢᱟᱢ ᱫᱚ ᱚᱠᱚᱭ ᱵᱚᱞᱮ ᱢᱮᱱᱟ? ᱪᱮᱫ ᱟᱫᱚᱧ ᱢᱮᱱᱟ, ᱤᱧ ᱫᱚ ᱵᱟᱢ ᱵᱟᱯᱞᱟᱜ ᱠᱟᱱᱟ ᱟᱨ ᱤᱧᱟᱹᱜ ᱤᱭᱟᱹ ᱦᱟᱨᱚᱢ ᱠᱷᱚᱡᱚᱜ ᱠᱟᱱᱟ, ᱛᱤᱱᱟᱹᱜ ᱫᱤᱱ ᱟᱫᱚᱧ ᱛᱟᱦᱮᱱᱟ? ᱟᱫᱚ ᱰᱷᱮᱨ ᱮᱱᱦᱚᱧ ᱛᱟᱦᱮᱸᱭᱮᱱᱟ᱾ ᱦᱮᱸ, ᱟᱫᱚ ᱚᱱᱟᱜᱮ ᱪᱟᱹᱠᱨᱤ ᱡᱩᱫᱤ ᱩᱥᱟᱹᱨᱟᱧ ᱧᱟᱢ ᱜᱚᱫ ᱞᱮᱠᱷᱟᱡ, ᱥᱚᱨᱠᱟᱨᱤ ᱪᱟᱹᱠᱨᱤ, ᱮᱠᱮᱵᱟᱨᱮ ᱟᱹᱰᱤ ᱩᱥᱟᱹᱨᱟ ᱜᱮ ᱫᱷᱚᱯ ᱢᱟᱨ ᱛᱮᱜᱮᱧ ᱵᱟᱯᱞᱟ ᱜᱚᱫᱚᱜᱼᱟ ᱦᱟᱸᱜ ᱤᱧ ᱦᱚᱸ᱾ ᱟᱫᱚ ᱮᱱᱛᱮ ᱚᱱᱠᱟ ᱜᱮ ᱫᱷᱚᱯ ᱢᱟᱨ ᱛᱮᱦᱚᱸ ᱠᱩᱲᱤ ᱦᱚᱸ ᱧᱟᱢ ᱠᱚ ᱦᱩᱭᱩᱜᱼᱟ ᱛᱷᱚᱨ᱾ ᱵᱟᱯᱞᱟ ᱞᱮᱱᱠᱷᱟᱱ, ᱵᱟᱯᱞᱟ ᱠᱟᱛᱮ ᱨᱮᱦᱚᱸᱢ ᱧᱟᱢ ᱠᱚᱜᱮᱭᱟ᱾ ᱦᱮᱸ? ᱵᱟᱝ, ᱵᱟᱹᱦᱩ ᱮᱱᱛᱮ᱾ ᱦᱮᱸ ᱥᱮ᱾ ᱵᱟᱯᱞᱟᱜ ᱞᱟᱹᱜᱤᱫ᱾ ᱟᱪᱪᱷᱟ, ᱛᱚᱵᱮ ᱛᱤᱦᱤᱧ ᱞᱟᱹᱜᱤᱫ ᱫᱚ ᱱᱚᱰᱮ ᱜᱮᱞᱤᱧ ᱜᱟᱞᱢᱟᱨᱟᱜᱼᱟ᱾ ᱛᱚᱵᱮ ᱦᱚᱸᱜᱼᱚᱭ ᱞᱤᱧ ᱜᱟᱞᱢᱟᱨᱟᱣ ᱮᱱᱟ᱾ ᱛᱚᱵᱮ ᱡᱩᱫᱤ ᱵᱮᱥ ᱯᱮ ᱵᱩᱡᱷᱟᱹᱣ ᱠᱮᱱ ᱠᱷᱟᱱ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱠᱚᱢᱮᱱᱴᱥ ᱯᱮ᱾ ᱟᱨ ᱡᱩᱫᱤ ᱟᱯᱮ ᱥᱩᱨ ᱨᱮ ᱚᱱᱠᱟ ᱜᱮ ᱚᱠᱚᱭ ᱚᱱᱠᱟ ᱞᱟᱹᱴᱩ ᱜᱚ ᱠᱚ ᱢᱮᱱᱟᱜ ᱵᱟᱲᱟ ᱯᱮ ᱠᱷᱟᱡ, ᱞᱟᱛᱟᱨ ᱨᱮ ᱠᱚᱢᱮᱱᱴᱥ ᱠᱟᱛᱮ ᱞᱟᱹᱭ ᱯᱮ, ᱡᱮ ᱚᱱᱟ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱭᱟ ᱡᱮ ᱚᱱᱠᱟᱱ ᱞᱟᱹᱴᱩ ᱜᱚ ᱛᱟᱠᱚ ᱥᱚᱢᱟᱱ ᱨᱮᱱ ᱢᱮᱱᱟᱜ ᱠᱚ ᱜᱮᱭᱟ ᱢᱮᱱᱛᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱱᱚᱜᱼᱚᱭ ᱱᱚᱰᱮ ᱜᱮ ᱡᱚᱛᱚ ᱠᱚ ᱡᱚᱦᱟᱨ᱾ ᱦᱮᱸ, ᱢᱟ᱾ ᱛᱮᱦᱮᱧ ᱟᱫᱚ ᱱᱚᱜᱼᱚᱭ ᱜᱚ ᱛᱟᱹᱠᱤᱱ ᱜᱚᱞᱯᱚ ᱠᱮᱫᱟ ᱠᱤᱱ, ᱜᱟᱯᱟᱞ ᱢᱟᱨᱟᱣ ᱱᱟᱠᱤᱱ, ᱵᱩᱜᱤ ᱫᱚᱠᱤᱱ ᱜᱟᱞᱢᱟᱨᱟᱣ ᱮᱱᱟ ᱟᱹᱰᱤ ᱠᱟᱹᱦᱱᱤ ᱦᱟᱹᱵᱤᱡ ᱠᱷᱚᱱ᱾ ᱟᱹᱰᱤ ᱡᱚᱦᱟᱨ ᱨᱮᱭᱟᱜ ᱟᱹᱰᱤ ᱡᱚᱦᱟᱨ ᱨᱮᱭᱟᱜ ᱠᱟᱛᱷᱟ ᱠᱟᱱᱟ᱾ ᱟᱨ ᱟᱹᱰᱤ ᱟᱭᱢᱟ ᱠᱟᱛᱷᱟ ᱠᱤᱱ ᱜᱚᱞᱯᱚ ᱵᱟᱲᱟᱭᱮᱱᱟ᱾ ᱚᱱᱟ ᱞᱟᱹᱜᱤᱫ ᱤᱧ ᱫᱚ ᱢᱟᱱ ᱥᱚᱱᱢᱟᱱ ᱡᱚᱦᱟᱨ ᱟᱹᱰᱤ ᱢᱟᱨᱟᱝ ᱫᱩᱞᱟᱹᱲ ᱥᱟᱞᱟᱜ ᱤᱧ ᱮᱢᱟ ᱠᱤᱱ ᱠᱟᱱᱟ᱾ ᱤᱧ ᱫᱚ ᱜᱚᱲᱚᱢ ᱜᱤᱫᱽᱨᱟᱹ ᱡᱚᱦᱟᱨ, ᱡᱚᱦᱟᱨ᱾ ᱱᱩᱭ ᱫᱚ ᱤᱧ ᱢᱟᱢᱟ ᱠᱟᱱᱟ, ᱤᱧ ᱜᱚᱜᱚ ᱠᱷᱚᱡ, ᱟᱨ ᱠᱟᱹᱴᱤᱡ ᱠᱟᱱᱟᱭ, ᱤᱧ ᱜᱚᱜᱚ ᱠᱷᱚᱡ ᱟᱨ ᱢᱤᱫᱴᱮᱡ ᱠᱟᱹᱴᱤᱡ ᱢᱮᱱᱟᱭᱟ, ᱩᱱᱤ ᱛᱟᱭᱱᱚᱢ ᱢᱤᱫᱴᱮᱡ ᱠᱟᱹᱴᱤᱡ ᱠᱟᱱᱟᱭ᱾ ᱦᱮᱸ᱾ ᱤᱧ ᱜᱚᱜᱚ ᱠᱷᱚᱡ ᱠᱟᱹᱴᱤᱡ ᱠᱟᱹᱱᱟᱹᱧ, ᱤᱧ ᱫᱚ ᱜᱚᱜᱚ ᱠᱷᱚᱡ ᱠᱟᱹᱴᱤᱡ ᱠᱷᱚᱡ ᱠᱟᱹᱴᱤᱡ ᱠᱟᱹᱱᱟᱹᱧ ᱤᱧ ᱫᱚ᱾ ᱦᱮᱸ᱾ ᱡᱚᱦᱟᱨ ᱜᱮ᱾ ᱢᱟ ᱛᱚᱵᱮ ᱡᱚᱛᱚ ᱠᱚ ᱡᱚᱦᱟᱨ᱾ ᱡᱚᱦᱟᱨ᱾